ᱦᱟᱭ ᱜᱟᱛᱮ ᱠᱚ, ᱥᱟᱱᱟᱢ ᱜᱮ ᱡᱚᱦᱟᱨ᱾ ᱟᱨ ᱛᱮᱦᱮᱧ ᱫᱚ ᱦᱟᱸᱜ ᱱᱚᱜᱼᱚᱭ ᱢᱤᱫ ᱟᱭᱢᱟ ᱫᱤᱱ ᱵᱟᱫᱽ ᱨᱮ ᱵᱷᱤᱰᱤᱭᱳᱧ ᱵᱮᱱᱟᱣ ᱮᱫᱟ, ᱟᱨ ᱱᱚᱣᱟ ᱫᱚ ᱦᱟᱸᱜ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱟᱨ ᱱᱚᱣᱟ ᱵᱷᱤᱰᱤᱭᱳ ᱫᱚ ᱦᱟᱸᱜ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱯᱮ᱾ ᱟᱨ ᱱᱚᱣᱟ ᱨᱮᱫᱚ ᱢᱤᱫ ᱨᱟᱹᱥᱠᱟᱹ ᱠᱷᱚᱵᱚᱨ ᱟᱵᱚ ᱥᱟᱱᱛᱟᱞ ᱠᱚ ᱞᱟᱹᱜᱤᱫ ᱫᱚ, ᱵᱤᱥᱮᱥ ᱠᱟᱭᱛᱮ ᱟᱥᱟᱢ ᱨᱮᱱ ᱥᱟᱱᱛᱟᱞ ᱠᱚ ᱞᱟᱹᱜᱤᱫ᱾ ᱟᱨ ᱚᱱᱟ ᱨᱟᱹᱥᱠᱟᱹ ᱠᱷᱚᱵᱚᱨ ᱦᱟᱸᱜ ᱪᱮᱫ ᱠᱟᱱᱟ, ᱚᱱᱟ ᱤᱭᱟᱹᱛᱮ ᱟᱯᱮ ᱱᱚᱣᱟ ᱫᱚ ᱦᱟᱸᱜ ᱵᱷᱤᱰᱤᱭᱳ ᱫᱚ ᱦᱟᱸᱜ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱵᱚ ᱫᱚ ᱟᱭᱢᱟ ᱵᱚᱪᱷᱚᱨ ᱞᱟᱦᱟ ᱠᱷᱚᱱ ᱜᱮ ᱥᱚᱨᱠᱟᱨ ᱴᱷᱮᱱ ᱵᱚᱱ ᱫᱟᱹᱵᱤᱭᱮᱫ ᱛᱟᱦᱮᱱᱟ, ᱟᱥᱟᱢ ᱥᱚᱨᱠᱟᱨ ᱴᱷᱮᱱ, ᱡᱮ ᱟᱞᱮ ᱫᱚ ᱥᱟᱱᱛᱟᱞᱤ ᱛᱮ ᱚᱞ ᱪᱤᱠᱤ ᱞᱤᱯᱤ ᱛᱮ ᱯᱟᱲᱦᱟᱜ ᱨᱮᱱᱟᱜ ᱟᱹᱛ ᱮᱢᱟᱣᱟᱞᱮ ᱢᱮ, ᱟᱹᱛ ᱮᱢᱟᱣᱟᱞᱮ ᱢᱮ ᱢᱮᱱᱛᱮ᱾ ᱢᱮᱱᱠᱷᱟᱱ ᱥᱚᱨᱠᱟᱨ ᱚᱱᱟ ᱟᱵᱚᱣᱟᱜ ᱚᱠᱟᱴᱟᱜ ᱫᱚ ᱫᱟᱹᱵᱤ ᱚᱱᱟᱭ ᱟᱸᱡᱚᱢ ᱠᱮᱫ ᱛᱟᱵᱚᱱᱟ, ᱟᱨ ᱚᱱᱟ ᱞᱮᱠᱟᱛᱮ ᱥᱚᱨᱠᱟᱨᱮ ᱢᱮᱱ ᱠᱮᱫᱟ ᱡᱮ 2025 ᱥᱚᱱ ᱠᱷᱚᱱ ᱟᱵᱚ ᱫᱚ ᱯᱟᱲᱦᱟᱜ ᱨᱮᱱᱟᱜ ᱟᱹᱛ ᱮ ᱮᱢᱟᱣᱟᱵᱚᱱ ᱠᱟᱱᱟ, ᱟᱨ ᱚᱱᱟ ᱫᱚ ᱠᱞᱟᱥ ᱠᱚ ᱥᱨᱮᱱᱤ, ᱠᱞᱟᱥ 1 ᱟᱨ 2, ᱚᱱᱟ ᱯᱮᱭᱟ ᱨᱮ ᱞᱟᱹᱜᱤᱫ ᱠᱤᱛᱟᱹᱵ ᱮ ᱪᱷᱟᱯᱟᱣ ᱦᱚᱪᱚᱜ ᱠᱟᱱᱟ᱾ ᱟᱨ ᱚᱱᱟ ᱫᱟᱹᱵᱤ ᱫᱚ ᱯᱩᱨᱟᱹᱣ ᱟᱠᱟᱱ ᱛᱟᱵᱚᱱᱟ᱾ ᱟᱨ ᱚᱱᱟ ᱞᱮᱠᱟᱛᱮ ᱟᱥᱟᱢ ᱥᱚᱨᱠᱟᱨᱮ ᱢᱮᱱ ᱠᱟᱫᱟ ᱡᱮ 2025 ᱥᱚᱱ ᱠᱷᱚᱱ, ᱮᱯᱨᱤᱞ ᱪᱟᱸᱫᱳ ᱠᱷᱚᱱ, ᱚᱠᱟᱴᱟᱜ ᱫᱚ ᱮᱠᱟᱰᱮᱢᱤᱠ ᱥᱮᱥᱚᱱ ᱱᱤᱛᱚᱜ 2025 ᱨᱮᱱᱟᱜ ᱮᱯᱨᱤᱞ ᱠᱷᱚᱱ ᱦᱟᱸᱜ ᱮᱦᱚᱵᱚᱜᱼᱟ ᱥᱠᱩᱞ ᱨᱮ ᱯᱟᱲᱦᱟᱜ᱾ ᱟᱨ ᱚᱱᱟ ᱯᱟᱲᱦᱟᱜ ᱞᱟᱹᱜᱤᱫ ᱛᱮ ᱚᱠᱟᱴᱟᱜ ᱫᱚ ᱠᱤᱛᱟᱹᱵ ᱡᱟᱹᱨᱩᱲᱟ, ᱚᱱᱟ ᱠᱤᱛᱟᱹᱵ ᱫᱚ ᱦᱟᱸᱜ ᱥᱚᱨᱠᱟᱨ ᱫᱚ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫᱽ, ᱚᱱᱟ ᱨᱮᱱᱮ ᱵᱷᱟᱨᱟᱜ ᱠᱚ ᱛᱟᱦᱮᱱᱟ ᱡᱮ ᱚᱱᱟ ᱟᱥᱟᱢᱤᱥ ᱢᱤᱰᱤᱭᱟᱢ ᱠᱤᱛᱟᱹᱵ ᱚᱠᱟᱴᱟᱜ ᱫᱚ ᱥᱠᱩᱞ ᱨᱮ ᱪᱟᱞᱟᱜ ᱠᱟᱱ ᱛᱟᱦᱮᱱᱟ, ᱚᱱᱮ ᱚᱱᱟ ᱠᱷᱚᱱ ᱜᱮ ᱴᱨᱟᱱᱥᱞᱮᱴ ᱚᱞ ᱪᱤᱠᱤ ᱥᱠᱨᱤᱯᱴ ᱛᱮ᱾ ᱟᱨ ᱚᱱᱟ ᱞᱮᱠᱟᱛᱮ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫᱽ ᱫᱚ ᱚᱱᱟ ᱫᱟᱭᱤᱛᱛᱚ ᱠᱚ ᱦᱟᱛᱟᱣ ᱞᱮᱫᱟ᱾ ᱟᱨ ᱚᱱᱟ ᱞᱮᱠᱟᱛᱮ ᱟᱵᱚᱨᱮᱱ ᱠᱟᱹᱢᱤᱭᱟᱹ ᱠᱚᱠᱚ ᱛᱟᱦᱮᱸ ᱠᱟᱱᱟ, ᱚᱠᱚᱭ ᱫᱚ ᱟᱹᱰᱤ ᱠᱚᱥᱴᱚ ᱠᱟᱛᱮ ᱚᱱᱟ ᱠᱤᱛᱟᱹᱵ ᱠᱚ ᱴᱨᱟᱱᱥᱞᱮᱴ ᱠᱟᱛᱮ, ᱴᱟᱭᱤᱯ ᱠᱟᱛᱮ ᱚᱱᱟ ᱠᱚ ᱥᱟᱹᱛ ᱠᱮᱫᱟ᱾ ᱟᱨ ᱚᱱᱟ ᱥᱟᱹᱛ ᱞᱮᱠᱟᱛᱮ ᱥᱟᱦᱤᱛᱛᱚ ᱯᱚᱨᱤᱥᱚᱫᱽ ᱨᱮᱱ ᱠᱚ ᱡᱤᱢᱟᱹᱣᱟᱜ ᱠᱚᱣᱟ, ᱟᱨ ᱩᱱᱠᱩ ᱫᱚ ᱟᱨᱦᱚᱸ ᱦᱟᱸᱰᱮ ᱟᱥᱟᱢ ᱥᱚᱨᱠᱟᱨ ᱥᱮ ᱮᱰᱩᱠᱮᱥᱚᱱ ᱢᱤᱱᱤᱥᱴᱟᱨ ᱠᱚ ᱮᱢᱟᱣᱟᱫᱮᱭᱟ, ᱟᱨ ᱩᱱᱤᱭ ᱧᱮᱞ ᱠᱮᱫᱟ᱾ ᱟᱨ ᱚᱱᱟ ᱞᱮᱠᱟᱛᱮ ᱦᱟᱸᱜ ᱚᱱᱟ ᱠᱤᱛᱟᱹᱵ ᱫᱚ ᱱᱤᱛᱚᱜ ᱫᱚ ᱦᱟᱸᱜ SCERT ᱨᱮᱱ ᱠᱚ ᱮᱢᱟᱣ ᱠᱚᱣᱟ ᱟᱥᱟᱢ ᱥᱚᱨᱠᱟᱨ ᱥᱮᱫ ᱠᱷᱚᱱ, ᱟᱨ ᱚᱸᱰᱮ ᱛᱤᱱᱟᱹᱜ ᱴᱤ ᱦᱟᱸᱜ ᱪᱷᱟᱯᱟᱭ ᱦᱩᱭᱩᱜᱼᱟ, ᱚᱱᱟ ᱫᱚ ᱦᱟᱸᱜ ᱩᱱᱠᱩ SCERT ᱠᱚ ᱪᱷᱟᱯᱟᱭᱟ᱾ ᱟᱨ ᱵᱟᱰᱟᱭ ᱠᱟᱱᱟ ᱱᱤᱛᱚᱜ ᱦᱟᱹᱵᱤᱡ ᱛᱮ ᱡᱮᱱᱚ 300 ᱜᱟᱱ ᱥᱠᱩᱞ ᱨᱮ ᱦᱟᱸᱜ ᱟᱵᱚ ᱢᱟᱦᱟᱥᱚᱭ ᱡᱟᱹᱨᱩᱲᱟ, ᱯᱨᱟᱭ ᱠᱚᱢ ᱛᱮ 300, ᱚᱱᱟ ᱠᱷᱚᱱ ᱦᱚᱸ ᱰᱷᱮᱨ ᱦᱚᱸ ᱦᱩᱭ ᱫᱟᱲᱮᱭᱟᱜᱼᱟ᱾ ᱚᱱᱟ ᱞᱮᱠᱟᱛᱮ ᱱᱤᱛᱚᱜ ᱟᱵᱚ ᱛᱷᱤᱨ ᱠᱚᱜ ᱛᱮᱫᱚ ᱵᱟᱝ ᱦᱩᱭᱩᱜᱼᱟ᱾ ᱱᱤᱛᱚᱜ ᱟᱵᱚᱨᱮᱱ ᱠᱩᱲᱤ ᱠᱚᱲᱟ ᱚᱠᱚᱭ ᱫᱚ ᱢᱟᱪᱮᱫ ᱢᱟᱪᱮᱛᱱᱤ ᱠᱚ ᱦᱩᱭᱩᱜᱼᱟ, ᱥᱮ ᱢᱟᱦᱟᱥᱚᱭ ᱵᱟᱭᱫᱚ ᱠᱚ ᱦᱩᱭᱩᱜᱼᱟ, ᱩᱱᱠᱩ ᱞᱟᱹᱜᱤᱫ ᱟᱵᱚ ᱱᱤᱛᱚᱜ ᱢᱟᱛᱷᱟ ᱢᱟᱨᱟᱣ ᱦᱩᱭᱩᱜᱼᱟ, ᱥᱮ ᱟᱵᱚ ᱜᱩᱱᱟᱹᱱᱚᱜ ᱦᱩᱭᱩᱜᱼᱟ, ᱪᱤᱱᱛᱟᱹᱜ ᱦᱩᱭᱩᱜᱼᱟ᱾ ᱱᱤᱛᱚᱜ ᱪᱮᱫ ᱞᱮᱠᱟᱛᱮ, ᱱᱤᱛᱚᱜ ᱡᱮᱱᱟᱨᱮᱞ ᱞᱮᱠᱟᱛᱮ ᱴᱤᱪᱟᱨ ᱵᱚᱱ ᱧᱮᱞ ᱞᱮᱠᱚ ᱠᱷᱟᱡ, ᱦᱟᱭ ᱥᱮᱠᱮᱱᱰᱟᱨᱤ ᱯᱟᱥ ᱥᱟᱶᱛᱮ ᱜᱨᱮᱡᱩᱭᱮᱴ ᱛᱟᱦᱮᱱ ᱠᱷᱟᱡ ᱢᱟ ᱢᱚᱡᱽ, ᱵᱤᱮᱰ ᱥᱮ ᱰᱤᱮᱞᱮᱰ ᱡᱟᱹᱨᱩᱲ ᱠᱟᱱᱟ, ᱥᱟᱶᱛᱮ ᱴᱮᱴ ᱯᱟᱥ, ᱚᱱᱟ ᱫᱚ ᱡᱮᱱᱟᱨᱮᱞ ᱴᱤᱪᱟᱨ ᱞᱮᱠᱟᱛᱮ᱾ ᱟᱨ ᱱᱤᱛᱚᱜ ᱟᱵᱚ ᱦᱟᱸᱜ ᱥᱟᱱᱛᱟᱞᱤ ᱵᱟᱠᱷᱨᱟ ᱛᱮ ᱦᱟᱸᱜ ᱪᱮᱫ ᱞᱮᱠᱟ ᱦᱟᱸᱜ ᱱᱤᱛᱤ ᱱᱤᱭᱚᱢ ᱦᱩᱭᱩᱜᱼᱟ, ᱥᱮ ᱥᱚᱨᱠᱟᱨ ᱦᱟᱸᱜ ᱚᱠᱟ ᱠᱚ ᱥᱚᱨᱛᱚᱭ ᱫᱚᱦᱚᱭᱮᱫᱟ, ᱚᱱᱟ ᱦᱟᱸᱜ ᱯᱩᱨᱟᱹ ᱯᱩᱥᱴᱟᱹᱣ ᱛᱮᱫᱚ ᱵᱟᱝ ᱵᱟᱰᱟᱭ ᱠᱟᱱᱟ᱾ ᱟᱫᱚ ᱮᱱ ᱨᱮᱦᱚᱸ ᱟᱵᱚᱣᱟᱜ ᱵᱟᱰᱟᱭ ᱞᱮᱠᱟ ᱫᱚ ᱚᱱᱟ ᱰᱤᱮᱞᱮᱰ ᱟᱨ ᱴᱮᱴ ᱢᱟ ᱞᱟᱜᱟᱜ ᱜᱮᱭᱟ᱾ ᱟᱫᱚ ᱟᱨ ᱚᱱᱟ ᱥᱟᱱᱛᱟᱞᱤ ᱢᱟᱦᱟᱥᱚᱭ ᱦᱩᱭᱩᱜ ᱠᱷᱟᱡ ᱫᱚ, ᱥᱮ ᱚᱞᱪᱤᱠᱤ ᱞᱤᱯᱤ ᱛᱮ ᱚᱠᱟᱴᱟᱜ ᱫᱚ ᱥᱟᱱᱛᱟᱞᱤ ᱦᱟᱸᱜ ᱱᱤᱛᱚᱜ ᱦᱩᱭᱩᱜ ᱠᱟᱱᱟ, ᱚᱱᱟ ᱞᱟᱹᱜᱤᱫ ᱫᱚ ᱟᱵᱚ ᱚᱞᱪᱤᱠᱤ ᱵᱟᱰᱟᱭ ᱡᱟᱹᱨᱩᱲᱟ᱾ ᱚᱱᱟ ᱞᱮᱠᱟᱛᱮ ᱟᱫᱚ ᱥᱟᱦᱤᱛᱛᱚ ᱯᱚᱨᱤᱥᱚᱫᱽ ᱥᱮᱫ ᱠᱷᱚᱱ ᱢᱤᱫ ᱰᱤᱯᱞᱳᱢᱟ ᱦᱩᱭ ᱞᱮᱱᱟ, ᱟᱨ ᱚᱠᱚᱭ ᱠᱚᱫᱚ ᱚᱞᱪᱤᱠᱤ ᱛᱮ ᱢᱮᱴᱨᱤᱠ ᱮ ᱯᱟᱥ ᱠᱟᱫᱟ, ᱦᱟᱭ ᱥᱮᱠᱮᱱᱰᱟᱨᱤ ᱯᱟᱥ ᱠᱟᱫᱟ, ᱚᱱᱟ ᱞᱮᱠᱟ ᱛᱮᱦᱚᱸ ᱢᱤᱫᱴᱮᱡ ᱦᱮᱱᱟᱜᱼᱟ᱾ ᱟᱨ ᱢᱤᱫᱴᱮᱡ ᱫᱚ ᱦᱟᱸᱜ ᱱᱚᱣᱟ ᱥᱟᱦᱤᱛᱛᱚ ᱯᱚᱨᱤᱥᱚᱫᱽ ᱥᱮᱫ ᱠᱷᱚᱱ ᱦᱟᱸᱜ ᱚᱠᱟᱴᱟᱜ ᱫᱚ ᱰᱤᱯᱞᱳᱢᱟ ᱦᱩᱭ ᱠᱟᱱᱟ᱾ ᱩᱱᱠᱩ ᱰᱤᱯᱞᱳᱢᱟ ᱫᱚ ᱦᱩᱭ ᱠᱟᱱᱟ ᱤᱭᱟᱹ ᱠᱚᱣᱟᱜ, ᱚᱠᱚᱭ ᱫᱚ ᱮᱱᱛᱮᱫ ᱡᱮᱱᱟᱨᱮᱞ ᱮᱥᱟᱢᱤᱥ ᱢᱤᱰᱤᱭᱟᱢ, ᱤᱝᱞᱤᱥ ᱢᱤᱰᱤᱭᱟᱢ ᱛᱮ ᱡᱮᱱᱚ ᱢᱮᱴᱨᱤᱠ ᱮ ᱯᱟᱥ ᱠᱟᱫᱟ, ᱦᱟᱭ ᱥᱮᱠᱮᱱᱰᱟᱨᱤ ᱯᱟᱥ ᱠᱟᱫᱟ, ᱥᱮ ᱵᱤᱮ ᱯᱟᱥ ᱠᱟᱫᱟ, ᱩᱱᱠᱩ ᱠᱚᱠᱚ ᱰᱤᱯᱞᱳᱢᱟ ᱠᱟᱫᱟ᱾ ᱟᱨ ᱚᱠᱚᱭ ᱫᱚ ᱮᱱᱛᱮᱫ ᱚᱞᱪᱤᱠᱤ ᱛᱮ ᱦᱟᱸᱜ ᱢᱮᱴᱨᱤᱠ ᱮ ᱯᱟᱥ ᱠᱟᱫᱟ ᱥᱮ ᱦᱟᱭ ᱥᱮᱠᱮᱱᱰᱟᱨᱤ, ᱟᱫᱚ ᱚᱱᱟ ᱦᱟᱸᱜ ᱥᱚᱨᱠᱟᱨ ᱥᱮᱫ ᱠᱷᱚᱱ ᱦᱟᱸᱜ ᱪᱮᱫ ᱥᱚᱨᱛᱚ ᱥᱮ ᱪᱮᱫ ᱞᱮᱠᱟᱭ ᱱᱤᱭᱚᱢ ᱫᱟ ᱦᱟᱸᱜ, ᱚᱱᱟ ᱯᱩᱥᱴᱟᱹᱣ ᱛᱮ ᱦᱟᱸᱜ ᱵᱟᱝ ᱵᱟᱰᱟᱭ ᱠᱟᱱᱟ᱾ ᱟᱨ ᱚᱱᱟ ᱵᱟᱰᱟᱭ ᱞᱮᱱ ᱠᱷᱟᱡ ᱜᱮ ᱟᱨᱦᱚᱸ ᱦᱟᱸᱜ ᱵᱷᱤᱰᱤᱭᱳᱧ ᱵᱮᱱᱟᱣ ᱛᱟᱵᱚᱱᱟ᱾ ᱟᱨ ᱚᱱᱟ 2025 ᱚᱠᱟᱴᱟᱜ ᱫᱚ ᱮᱯᱨᱤᱞ ᱪᱟᱸᱫᱳ ᱠᱷᱚᱱ ᱦᱟᱸᱜ ᱦᱩᱭᱩᱜ, ᱚᱱᱟ ᱫᱚ ᱦᱟᱸᱜ ᱵᱟᱰᱟᱭ ᱠᱟᱱ ᱞᱮᱠᱟ ᱛᱮᱫᱚ ᱦᱟᱸᱜ ᱥᱚᱨᱠᱟᱨ ᱥᱮ ᱮᱰᱩᱠᱮᱥᱚᱱ ᱢᱤᱱᱤᱥᱴᱟᱨ ᱚᱠᱟᱴᱟᱜ ᱮ ᱢᱮᱱ ᱟᱠᱟᱫ, ᱚᱱᱟ ᱫᱚ ᱦᱟᱸᱜ ᱦᱩᱭᱩᱜ ᱠᱟᱱᱟ ᱡᱮ ᱦᱤᱡᱩᱜ ᱫᱚᱢ ᱦᱟᱸᱜ ᱠᱚ ᱥᱨᱮᱱᱤ ᱟᱨ ᱠᱞᱟᱥ 1, ᱤᱱᱟᱹ ᱦᱟᱸᱜ ᱵᱟᱨᱭᱟ ᱨᱮ ᱦᱟᱸᱜ ᱮ ᱮᱢᱟᱣᱟᱵᱚᱱᱟ ᱞᱟᱦᱟ ᱨᱮᱫᱚ᱾ ᱤᱱᱟᱹ ᱛᱟᱭᱚᱢ ᱦᱟᱸᱜ ᱥᱴᱮᱯ ᱵᱟᱭ ᱥᱴᱮᱯ ᱦᱚᱭᱛᱳ ᱠᱞᱟᱥ 2, ᱩᱱᱠᱩ 1 ᱨᱮᱱ 2 ᱨᱮᱠᱚ ᱪᱟᱞᱟᱣ ᱞᱮᱱ ᱠᱷᱟᱡ ᱫᱚ ᱚᱱᱮ 2 ᱨᱮᱱᱟᱜ ᱠᱤᱛᱟᱹᱵ ᱦᱟᱸᱜ ᱪᱷᱟᱯᱟᱜᱼᱟ᱾ ᱤᱱᱟᱹ ᱛᱟᱭᱚᱢ ᱦᱟᱸᱜ 3 ᱨᱮᱠᱚ ᱪᱟᱞᱟᱣ ᱞᱮᱱ ᱠᱷᱟᱡ 3, ᱚᱱᱮ ᱚᱱᱠᱟ ᱦᱟᱸᱜ ᱨᱟᱠᱟᱵ ᱪᱟᱞᱟᱜᱼᱟ ᱛᱟᱭᱚᱢ ᱛᱮᱫᱚ᱾ ᱱᱤᱛᱚᱜ ᱦᱟᱹᱵᱤᱡ ᱵᱟᱰᱟᱭ ᱠᱟᱱ ᱫᱚᱭ ᱢᱮᱱ ᱠᱟᱫᱟ ᱡᱮ ᱠᱚ ᱥᱨᱮᱱᱤ ᱟᱨ 1 ᱠᱞᱟᱥ, ᱚᱠᱟ ᱫᱚ 1, ᱮᱱᱮ ᱤᱱᱟᱹ ᱵᱟᱨᱭᱟ ᱨᱮ ᱦᱟᱸᱜ ᱮᱢ ᱞᱟᱦᱟᱜᱼᱟ᱾ ᱟᱫᱚ ᱚᱱᱮ ᱚᱱᱠᱟ ᱦᱟᱸᱜ ᱟᱨᱦᱚᱸ ᱟᱵᱚ ᱚᱱᱟ ᱪᱮᱫ ᱠᱚ ᱦᱟᱸᱜ ᱡᱟᱹᱨᱩᱲᱟ ᱥᱮ ᱠᱳᱣᱟᱞᱤᱯᱷᱤᱠᱮᱥᱚᱱ ᱪᱮᱫ ᱠᱚ ᱡᱟᱹᱨᱩᱲᱟ, ᱟᱵᱚᱣᱟᱜ ᱥᱤᱠᱠᱷᱟᱜᱚᱛᱚ ᱚᱨᱦᱚᱛᱟ ᱡᱮᱱᱮᱵᱟ, ᱚᱱᱟ ᱠᱚ ᱦᱟᱸᱜ ᱯᱩᱥᱴᱟᱹᱣ ᱛᱮ ᱵᱟᱰᱟᱭ ᱞᱮᱱᱠᱷᱟᱱ ᱟᱨᱦᱚᱸ ᱵᱷᱤᱰᱤᱭᱳᱧ ᱡᱩᱛ ᱛᱟᱵᱚᱱᱟ᱾ ᱚᱱᱟᱛᱮ ᱱᱚᱣᱟ ᱵᱷᱤᱰᱤᱭᱳ ᱦᱟᱸᱜ ᱥᱟᱵᱥᱠᱨᱟᱭᱤᱵ ᱫᱚᱦᱚ ᱠᱟᱜ ᱯᱮ ᱤᱧᱟᱹᱜ ᱪᱮᱱᱮᱞ, ᱟᱨᱦᱚᱸᱧ ᱵᱟᱰᱟᱭ ᱦᱚᱪᱚ ᱵᱚᱱᱟ ᱪᱮᱫ ᱠᱚ ᱦᱟᱸᱜ ᱞᱟᱜᱟᱜᱼᱟ ᱠᱳᱣᱟᱞᱤᱯᱷᱤᱠᱮᱥᱚᱱ, ᱥᱮ ᱪᱮᱫ ᱞᱮᱠᱟ ᱱᱤᱭᱚᱢ ᱱᱤᱛᱤ ᱥᱚᱨᱠᱟᱨ ᱦᱟᱸᱜ ᱮ ᱮᱢᱟᱣᱟᱵᱚᱱᱟ, ᱪᱮᱫ ᱞᱮᱠᱟᱛᱮ ᱴᱤᱪᱟᱨᱮ ᱵᱟᱦᱟᱞ ᱠᱚᱣᱟ, ᱦᱚᱭᱛᱳ ᱴᱤᱭᱩᱴᱚᱨ ᱞᱮᱠᱟᱛᱮ ᱥᱮ ᱠᱚᱱᱴᱨᱟᱠᱪᱩᱭᱮᱞ ᱛᱮ, ᱥᱮ ᱟᱵᱚ ᱨᱮᱜᱩᱞᱟᱨ ᱴᱤᱪᱟᱨ ᱠᱷᱟᱡ ᱪᱮᱫ ᱞᱮᱠᱟᱛᱮ, ᱚᱱᱮ ᱚᱱᱟ ᱠᱚ ᱦᱟᱸᱜ ᱟᱹᱰᱤ ᱵᱟᱰᱟᱭ ᱫᱚᱨᱠᱟᱨ ᱦᱮᱱᱟᱜᱼᱟ᱾ ᱟᱨ ᱚᱱᱟ ᱫᱚ ᱯᱩᱥᱴᱟᱹᱣ ᱞᱮᱱ ᱠᱷᱟᱡ ᱤᱧ ᱦᱟᱸᱜ ᱤᱧ ᱠᱩᱨᱩᱢᱩᱴᱩᱭᱟ, ᱚᱱᱟ ᱠᱞᱤᱭᱟᱨ ᱜᱚᱫ ᱠᱟᱜ ᱟᱹᱧ ᱦᱟᱸᱜ, ᱥᱮ ᱡᱚᱛᱚ ᱦᱚᱲᱤᱧ ᱵᱟᱰᱟᱭ ᱦᱚᱪᱚ ᱵᱚᱱᱟ᱾ ᱚᱱᱟ ᱨᱮᱱᱟᱜ ᱦᱟᱸᱜ ᱯᱩᱥᱴᱟᱹᱣ ᱚᱱᱟ ᱢᱟᱦᱟᱥᱚᱭ ᱦᱩᱭᱩᱜ ᱞᱟᱹᱜᱤᱫ ᱪᱮᱫ ᱠᱚ ᱦᱟᱸᱜ ᱥᱚᱨᱠᱟᱨᱮ ᱢᱮᱱᱟ, ᱚᱱᱟ ᱠᱚ ᱦᱟᱸᱜ ᱤᱧᱤᱧ ᱵᱟᱰᱟᱭ ᱞᱮᱠᱷᱟᱡ ᱜᱮ ᱱᱚᱣᱟ ᱦᱟᱸᱜ ᱟᱨᱦᱚᱸ ᱵᱷᱤᱰᱤᱭᱳᱧ ᱵᱮᱱᱟᱣ ᱛᱟᱵᱚᱱᱟ ᱦᱟᱸᱜ, ᱟᱨ ᱚᱱᱟ ᱨᱮ ᱦᱟᱸᱜ ᱯᱮ ᱧᱮᱞ ᱞᱮᱠᱷᱟᱡ ᱯᱮ ᱵᱩᱡᱷᱟᱹᱣᱟ᱾ ᱚᱱᱟᱛᱮ ᱱᱚᱣᱟ ᱪᱮᱱᱮᱞ ᱦᱟᱸᱜ ᱥᱟᱵᱥᱠᱨᱟᱭᱤᱵ ᱫᱚᱦᱚ ᱠᱟᱜ ᱯᱮ, ᱥᱮ ᱤᱧ ᱯᱷᱚᱞᱳᱭᱤᱧ ᱯᱮ, ᱡᱮᱱᱚ ᱱᱚᱣᱟ ᱦᱟᱸᱜ ᱧᱮᱞ ᱯᱮ, ᱚᱱᱟ ᱵᱟᱰᱟᱭ ᱥᱟᱶ ᱥᱟᱶᱛᱮ ᱦᱟᱸᱜ ᱤᱧᱤᱧ ᱵᱮᱱᱟᱣᱟ᱾ ᱟᱨ ᱚᱱᱟ ᱥᱚᱨᱠᱟᱨ ᱚᱠᱟᱴᱟᱜ ᱮ ᱢᱮᱱ ᱟᱠᱟᱫ, ᱚᱱᱟ ᱦᱟᱸᱜ ᱱᱚᱜᱼᱚᱭ ᱤᱧ ᱧᱮᱞ ᱦᱚᱪᱚᱭᱮᱫ ᱵᱚᱱᱟ, ᱚᱠᱟᱴᱟᱜ ᱥᱚᱨᱠᱟᱨᱮ ᱢᱮᱱ ᱟᱠᱟᱫᱟ, ᱱᱚᱜᱼᱚᱭ ᱱᱚᱣᱟ ᱧᱮᱞ ᱞᱮᱯᱮ᱾ অসমীয়াটো থাকিবই। এই প্ৰক্ৰিয়াটোত আমি অসমৰ বিভিন্ন জনগোষ্ঠীয় যিসমূহ সাহিত্য সভা আছে, মিচিং, ৰাভা, তিৱা, তাৰোপৰি চান্তালী ইত্যাদি, তেওঁলোককে পাঠ্যপুথিসমূহ প্ৰস্তুত কৰাৰ আমি দায়িত্ব দিছিলোঁ। আৰ্হিটো NCERT-য়ে যিটো এপ্ৰুভ আৰ্হি, সেই আৰ্হিটোকে দিয়া হৈছে। নিজাববীয়াকে তেওঁলোকে আৰ্হি প্ৰস্তুত কৰিব নোৱাৰে। এক প্ৰকাৰ ক'বলৈ গ'লে আমাৰ যি অন্য ভাষা চলিত মিডিয়ামৰ ক্ষেত্ৰত, মাধ্যমৰ ক্ষেত্ৰত যি পাঠ্যপুথি আছে, তাৰেই অনুবাদ। গতিকে ইতিমধ্যে মিচিং সাহিত্য সভাই তেওঁলোকৰ কাম সম্পূৰ্ণ কৰি দিছে। আজি মোক চান্তাল সাহিত্য পৰিষদ, আমাৰ প্ৰাক্তন অধ্যক্ষ অসম বিধানসভাৰ শ্ৰীযুত পৃথ্বী মাঝি, তেওঁৰ নেতৃত্বতে চান্তাল সাহিত্য পৰিষদে ইতিমধ্যে তেওঁলোকে প্ৰস্তুত কৰি উলিওৱা এই কিতাপ প্ৰস্তুত কৰি আজি আমাক দি গৈছে। গতিকে SCERT-ত আমি খুব সোনকালে এখন বৈঠক অনুষ্ঠিত কৰি তেওঁলোকে SCERT-য়ে পৰীক্ষা কৰি চাব, কৰাৰ পাছত এই পাঠ্যপুথিসমূহ প্ৰকাশ পাব। আৰু অহা আমাৰ একাডেমিক ছেছনৰ পৰা আমি প্ৰথমতে ক্লাছ 1-তে এইখিনি প্ৰয়োগ কৰা আৰম্ভ কৰিম। ᱟᱫᱚ ᱦᱚᱸᱜᱼᱚᱭ ᱱᱚᱣᱟ ᱵᱷᱤᱰᱤᱭᱳ ᱧᱮᱞ ᱠᱟᱛᱮ ᱥᱟᱱᱟᱢ ᱠᱚᱵᱚᱱ ᱵᱩᱡᱷᱟᱹᱣ ᱫᱟᱲᱮᱭᱟᱫᱟ ᱡᱮ ᱥᱚᱨᱠᱟᱨ ᱥᱟᱹᱨᱤᱱᱟᱜ ᱥᱮ ᱮᱲᱮᱭ ᱢᱮᱱ ᱠᱟᱫᱟ᱾ ᱚᱱᱟ ᱧᱮᱞ ᱛᱟᱵᱚᱱ ᱯᱮ ᱟᱨ ᱦᱩᱫᱤᱥᱚᱜ ᱛᱟᱵᱚᱱ ᱯᱮ᱾ ᱟᱨ ᱱᱤᱛᱚᱜ ᱫᱚ ᱟᱵᱚ ᱚᱱᱟ ᱞᱟᱹᱜᱤᱫ ᱛᱮᱭᱟᱨᱚᱜ ᱡᱟᱹᱨᱩᱲ ᱛᱟᱵᱚᱱᱟ᱾ ᱚᱱᱟᱛᱮ ᱱᱤᱛᱚᱜ ᱠᱩᱨᱩᱢᱩᱴᱩᱭ ᱦᱩᱭᱩᱜ ᱛᱟᱵᱚᱱᱟ ᱚᱞᱚᱜ ᱯᱟᱲᱦᱟᱜ ᱥᱮ ᱚᱞ ᱪᱤᱠᱤ ᱪᱮᱫ ᱨᱮᱱᱟᱜ᱾ ᱟᱨ ᱚᱱᱟ ᱢᱟ ᱦᱩᱭᱩᱜ ᱜᱮᱭᱟ, ᱚᱱᱟ ᱢᱟ ᱥᱚᱨᱠᱟᱨᱮ ᱰᱤᱠᱞᱟᱨ ᱠᱮᱫ ᱞᱟᱹᱜᱤᱫ ᱛᱮᱫᱚ ᱚᱱᱟ ᱫᱚ ᱦᱟᱸᱜ ᱦᱩᱭᱩᱜ ᱜᱮᱭᱟ᱾ ᱚᱱᱟᱛᱮ ᱥᱟᱱᱟᱢ ᱠᱚᱵᱚᱱ ᱠᱩᱨᱩᱢᱩᱴᱩᱭ ᱡᱮ ᱟᱵᱚ ᱢᱤᱫ ᱫᱤᱱ ᱦᱤᱞᱳᱜ ᱥᱟᱱᱛᱟᱞᱤ ᱢᱟᱦᱟᱥᱚᱭ ᱵᱚᱱ ᱦᱩᱭᱩᱜᱼᱟ, ᱥᱠᱩᱞ ᱨᱮ ᱢᱟᱦᱟᱥᱚᱭ ᱵᱚᱱ ᱦᱩᱭᱩᱜᱼᱟ ᱟᱨ ᱟᱵᱚᱨᱮᱱ ᱜᱤᱫᱽᱨᱟᱹ ᱵᱚᱱ ᱪᱮᱫ ᱟᱠᱚᱣᱟ᱾ ᱚᱱᱟ ᱦᱟᱢᱮᱴ ᱞᱟᱹᱜᱤᱫ ᱥᱟᱱᱟᱢ ᱠᱚᱵᱚᱱ ᱠᱩᱨᱩᱢᱩᱴᱩᱭᱟ᱾ ᱢᱟ ᱟᱨᱦᱚᱸ ᱛᱟᱭᱚᱢ ᱛᱮ ᱦᱟᱸᱜ ᱠᱷᱚᱵᱚᱨᱤᱧ ᱧᱟᱢ ᱞᱮᱠᱷᱟᱡ ᱵᱷᱤᱰᱤᱭᱳᱧ ᱵᱮᱱᱟᱣᱟ᱾ ᱢᱟ ᱛᱮᱦᱮᱧ ᱫᱚ ᱱᱤᱱᱟᱹᱜ ᱦᱟᱹᱵᱤᱡ ᱜᱤᱧ ᱞᱟᱹᱭ ᱟᱵᱚᱱ ᱠᱟᱱᱟ᱾ ᱢᱟ ᱥᱟᱱᱟᱢ ᱠᱚᱜᱮ ᱡᱚᱦᱟᱨ᱾